ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱡᱟᱦᱟᱸᱭ ᱠᱚ ᱤᱱᱥᱴᱟᱜᱨᱟᱢ ᱨᱮ ᱟᱹᱣᱨᱤ ᱯᱷᱚᱞᱳ ᱱᱟ ᱯᱮ ᱥᱮ, ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ᱾ ᱤᱧᱟᱹᱜ ᱧᱩᱛᱩᱢ ᱦᱩᱭᱩᱜ ᱠᱟᱱᱟ ᱢᱩᱨᱢᱩ 9808᱾ ᱛᱚ ᱱᱚᱰᱮ ᱪᱟᱞᱟᱣ ᱠᱟᱛᱮ ᱯᱷᱟᱴᱟᱯᱷᱟᱴ ᱥᱮ ᱪᱟᱞᱟᱣ ᱠᱟᱛᱮ ᱯᱷᱚᱞᱳ ᱯᱮ᱾ ᱯᱷᱚᱞᱳ ᱫᱚ ᱪᱮᱫᱟᱜ ᱫᱮᱨᱤᱭ ᱫᱟᱯᱮ? ᱛᱚ ᱯᱷᱳᱴᱳ ᱯᱷᱚᱞᱳᱱ ᱯᱮ, ᱦᱟᱸᱰᱮ ᱜᱮ ᱟᱯᱮ ᱟᱨᱚ ᱱᱟᱭᱟ ᱱᱟᱭᱟ ᱟᱯᱰᱮᱴ ᱠᱚ ᱮᱢᱟ ᱯᱮ, ᱦᱟᱸᱰᱮ ᱜᱮ ᱟᱯᱮ ᱥᱟᱞᱟᱜ ᱤᱧᱟᱹᱜ ᱥᱟᱞᱟᱜ ᱠᱚᱱᱴᱟᱠᱴ ᱦᱚᱸ ᱦᱩᱭ ᱫᱟᱲᱮᱭᱟᱜᱼᱟ᱾ ᱛᱚ ᱜᱟᱛᱮ ᱠᱚ ᱧᱮᱞ ᱯᱮ, ᱛᱮᱦᱮᱧᱟᱜ ᱵᱷᱤᱰᱤᱭᱳ ᱨᱤᱧ ᱢᱮᱛᱟ ᱯᱮᱭᱟ ᱥᱮ ᱛᱮᱦᱮᱧᱟᱜ ᱵᱷᱤᱰᱤᱭᱳ ᱨᱤᱧ ᱥᱮᱬᱟ ᱟᱯᱮᱭᱟ, ᱯᱩᱨᱟᱹ ᱥᱴᱮᱯ ᱴᱩ ᱥᱴᱮᱯ, ᱯᱩᱨᱟᱹ ᱯᱨᱮᱠᱴᱤᱠᱮᱞ ᱵᱷᱟᱵ ᱛᱤᱧ ᱫᱮᱠᱷᱟ ᱯᱮ, ᱡᱟᱦᱟᱸᱭ ᱵᱟᱝ ᱵᱟᱲᱟᱭ ᱦᱚᱲ ᱦᱚᱸ ᱪᱮᱫ ᱩᱛᱟᱹᱨᱟᱭ᱾ ᱛᱚ ᱪᱮᱫ ᱞᱮᱠᱟ ᱠᱟᱛᱮ ᱠᱟᱥᱴᱚᱢ URL ᱤᱱᱮᱵᱮᱞ ᱦᱩᱭᱩᱜᱼᱟ᱾ ᱛᱚ ᱡᱟᱦᱟᱸᱭ ᱠᱚ ᱵᱟᱲᱟᱭᱟᱠᱚ, ᱱᱩᱠᱩ ᱦᱚᱸ ᱡᱩᱫᱤ ᱡᱟᱥᱴ 5-7 ᱢᱤᱱᱤᱴ ᱨᱮᱱᱟᱜ ᱵᱷᱤᱰᱤᱭᱳ ᱦᱩᱭᱩᱜ ᱠᱟᱱᱟ, ᱱᱚᱣᱟ ᱟᱯᱮ ᱧᱮᱞ ᱟᱯᱮ᱾ ᱟᱨ ᱡᱟᱦᱟᱸᱭ ᱠᱚ ᱡᱩᱫᱤ ᱵᱟᱝ ᱯᱮ ᱵᱟᱲᱟᱭᱟ, ᱛᱟᱦᱚᱞᱮ ᱟᱯᱮ ᱯᱩᱨᱟᱹ ᱵᱷᱤᱰᱤᱭᱳ ᱧᱮᱞ ᱯᱮ, ᱟᱯᱮ ᱵᱩᱡᱽ ᱫᱟᱲᱮᱭᱟᱜᱼᱟ ᱯᱮ᱾ ᱤᱭᱩᱴᱩᱵᱽ ᱟᱜ ᱵᱟᱲᱟᱭᱟ ᱯᱮ, ᱤᱭᱩᱴᱩᱵᱽ ᱟᱜ ᱟᱯᱰᱮᱴ ᱮᱵᱷᱨᱤ ᱨᱮᱜᱮ ᱦᱤᱡᱩᱜ ᱜᱮᱭᱟ, ᱢᱟᱱᱮ ᱮᱵᱷᱨᱤ ᱜᱮ ᱦᱤᱡᱩᱜ ᱜᱮᱭᱟ, ᱡᱚᱠᱷᱚᱱ ᱠᱷᱩᱥᱤ ᱛᱚᱠᱷᱚᱱ ᱜᱮ ᱦᱤᱡᱩᱜ ᱜᱮᱭᱟ ᱤᱭᱩᱴᱩᱵᱽ ᱟᱯᱰᱮᱴ ᱫᱚ᱾ ᱚᱱᱟ ᱚᱱᱠᱟ ᱪᱮᱧᱡᱽ ᱞᱮᱠᱟ ᱜᱮ ᱢᱮᱱᱟᱜᱼᱟ᱾ ᱟᱨ ᱢᱟᱲᱟᱝ ᱛᱮ ᱟᱞᱟᱫᱟ ᱛᱟᱦᱮᱸ ᱠᱟᱱᱟ, ᱱᱮᱛᱟᱨ ᱟᱨ ᱮᱴᱟᱜᱟᱜ ᱦᱩᱭ ᱠᱟᱱᱟ᱾ ᱛᱚ ᱵᱟᱲᱟᱭ ᱫᱟᱲᱮᱭᱟᱜᱼᱟ ᱯᱮ, ᱤᱧ ᱚᱠᱟ ᱥᱴᱮᱯ ᱤᱧ ᱫᱮᱠᱷᱟᱣ ᱟᱯᱮ ᱠᱟᱱᱟ, ᱟᱯᱮ ᱱᱚᱣᱟ ᱥᱴᱮᱯ ᱠᱚ ᱡᱩᱫᱤ ᱠᱚᱨᱟᱣ ᱯᱮ ᱥᱮ ᱚᱱᱟ ᱥᱴᱮᱯ ᱠᱚ ᱡᱩᱫᱤ ᱯᱷᱚᱞᱳᱭ ᱯᱮ, ᱟᱯᱮ ᱦᱚᱸ ᱱᱤᱡᱮ ᱜᱮ ᱫᱟᱲᱮᱭᱟᱜᱼᱟ ᱯᱮ᱾ ᱛᱚ 1000 ᱥᱟᱵᱥᱠᱨᱟᱭᱵᱟᱨ ᱛᱮᱫᱚ ᱵᱟᱝ ᱞᱟᱜᱟᱜᱼᱟ ᱠᱟᱥᱴᱚᱢ URL ᱤᱱᱮᱵᱮᱞ ᱞᱟᱹᱜᱤᱫ ᱫᱚ᱾ 100 ᱥᱟᱵᱥᱠᱨᱟᱭᱵᱟᱨ ᱠᱷᱟᱱ ᱛᱮᱜᱮ ᱟᱢ ᱠᱟᱥᱴᱚᱢ URL ᱫᱚ ᱤᱱᱮᱵᱮᱞ ᱫᱟᱲᱮᱭᱟᱜ ᱛᱟᱢᱟ᱾ ᱛᱚ ᱡᱟᱦᱟᱸᱭ ᱪᱮᱱᱮᱞ ᱨᱮ 100, ᱢᱟᱱᱮ ᱚᱱᱟ ᱫᱚ ᱤᱭᱩᱴᱩᱵᱽ ᱟᱜ ᱨᱩᱞᱥ ᱠᱟᱱᱟ, ᱡᱟᱦᱟᱸᱭ ᱪᱮᱱᱮᱞ ᱨᱮ 100 ᱥᱟᱵᱥᱠᱨᱟᱭᱵᱟᱨ ᱦᱩᱭ ᱠᱟᱱᱟ ᱠᱚ, ᱵᱷᱚᱡᱟ ᱠᱟᱱᱟ ᱠᱚ, ᱟᱨ ᱚᱱᱟ ᱪᱮᱱᱮᱞ ᱢᱮᱠᱥᱤᱢᱟᱢ ᱢᱤᱫ ᱢᱟᱥ ᱠᱷᱚᱱ ᱡᱮᱱᱚ ᱡᱟᱹᱥᱛᱤ ᱦᱩᱭᱩᱜ ᱢᱟ, ᱱᱚᱝᱠᱟ ᱟᱨ ᱪᱮᱫ᱾ ᱛᱚ ᱟᱢᱟᱜ ᱪᱮᱱᱮᱞ ᱡᱩᱫᱤ ᱱᱚᱣᱟ ᱠᱚ ᱦᱩᱭ ᱠᱟᱱᱟ, ᱠᱨᱟᱭᱴᱮᱨᱤᱭᱟ ᱡᱩᱫᱤ ᱱᱚᱣᱟ ᱠᱚ ᱚᱵᱷᱟᱨ ᱟᱠᱟᱫ ᱛᱟᱢᱟ ᱥᱮ ᱚᱱᱟ ᱠᱚ ᱠᱚᱢᱯᱞᱤᱴ ᱟᱠᱟᱫ ᱛᱟᱢᱟ, ᱛᱟᱦᱚᱞᱮ ᱟᱢ ᱠᱟᱥᱴᱚᱢ URL ᱤᱱᱮᱵᱮᱞ ᱫᱟᱲᱮᱭᱟᱜ ᱟᱢ᱾ ᱛᱚᱵᱮ ᱤᱧ ᱱᱚᱰᱮ ᱢᱤᱫᱴᱮᱱ ᱠᱟᱛᱷᱟᱧ ᱢᱮᱱᱟ, ᱛᱚᱵᱮ ᱠᱤᱪᱷᱩ ᱠᱤᱪᱷᱩ ᱦᱚᱲᱟᱜ 100 ᱥᱟᱵᱥᱠᱨᱟᱭᱵᱟᱨ ᱟᱹᱣᱨᱤ ᱠᱚᱢᱯᱞᱤᱴᱚᱜ ᱛᱮᱜᱮ ᱟᱠᱚᱣᱟᱜ ᱪᱮᱱᱮᱞ ᱨᱮ ᱠᱟᱥᱴᱚᱢ URL ᱦᱚᱸ ᱤᱱᱮᱵᱮᱞ ᱠᱟᱫᱟ ᱠᱚ᱾ ᱟᱯᱮ ᱵᱟᱲᱟᱭᱟᱯᱮ, ᱱᱚᱝᱠᱟ ᱢᱤᱫᱴᱮᱱ ᱪᱮᱱᱮᱞ, ᱥᱤᱯᱟᱹᱦᱤ ᱜᱮᱢᱤᱝ ᱢᱤᱫᱴᱮᱱ ᱪᱮᱱᱮᱞ ᱢᱮᱱᱟᱜᱼᱟ, ᱩᱱᱤ ᱪᱮᱱᱮᱞ ᱨᱮ 30ᱴᱤ ᱥᱮ 40ᱴᱤ ᱥᱟᱵᱥᱠᱨᱟᱭᱵᱟᱨ ᱢᱮᱱᱟᱜ ᱠᱚᱣᱟ᱾ ᱩᱱᱤ ᱚᱞᱨᱮᱰᱤ ᱠᱟᱥᱴᱚᱢ URL ᱧᱟᱢ ᱠᱟᱫᱟ᱾ ᱚᱱᱟ ᱫᱚ ᱪᱮᱫ ᱞᱮᱠᱟ ᱠᱟᱛᱮ ᱤᱭᱩᱴᱩᱵᱽ ᱨᱮᱱᱟᱜ ᱢᱟᱱᱮ ᱮᱢ ᱠᱟᱫᱟ ᱠᱚ, ᱤᱧ ᱦᱚᱸ ᱯᱟᱸᱡᱟ ᱛᱮᱜᱮ ᱵᱟᱝ ᱧᱟᱢᱮᱜᱼᱟ᱾ ᱥᱤᱯᱟᱹᱦᱤ ᱜᱮᱢᱤᱝ ᱪᱮᱱᱮᱞ, ᱡᱟᱦᱟᱸᱭ ᱠᱚ ᱡᱩᱫᱤ ᱟᱹᱣᱨᱤ ᱥᱟᱵᱥᱠᱨᱟᱭᱤᱵ ᱟᱯᱮ ᱥᱮ, ᱟᱯᱮ ᱤᱭᱩᱴᱩᱵᱽ ᱨᱮ ᱥᱟᱨᱪ ᱫᱟᱲᱮᱭᱟᱜᱼᱟ ᱯᱮ ᱥᱤᱯᱟᱹᱦᱤ ᱜᱮᱢᱤᱝ, ᱟᱨ ᱤᱧᱟᱹᱜ ᱰᱤᱥᱠᱨᱤᱯᱥᱚᱱ ᱵᱚᱠᱥ ᱨᱮᱦᱚᱸ ᱞᱤᱝᱠ ᱮᱢ ᱠᱟᱜ, ᱱᱚᱰᱮ ᱠᱷᱚᱱᱟᱜ ᱟᱯᱮ ᱪᱟᱞᱟᱣ ᱠᱟᱛᱮ ᱥᱟᱵᱥᱠᱨᱟᱭᱤᱵ ᱫᱟᱲᱮᱭᱟᱜᱼᱟ ᱯᱮ᱾ ᱟᱨ ᱪᱮᱫ ᱞᱮᱠᱟ ᱠᱟᱛᱮ ᱠᱟᱥᱴᱚᱢ URL ᱤᱱᱮᱵᱮᱞ ᱦᱩᱭᱩᱜᱼᱟ, ᱚᱱᱟᱜᱮ ᱟᱯᱮ ᱛᱮ ᱱᱤᱭᱟᱹ ᱵᱷᱤᱰᱤᱭᱳ ᱨᱤᱧ ᱥᱮᱬᱟ ᱟᱯᱮ ᱠᱟᱱᱟ ᱯᱩᱨᱟᱹ ᱥᱴᱮᱯ ᱴᱩ ᱥᱴᱮᱯ᱾ ᱟᱯᱮ ᱡᱮᱨᱚᱠᱚᱢ ᱠᱨᱳᱢ ᱵᱨᱟᱣᱡᱟᱨ ᱞᱟᱲᱟᱭ ᱜᱮᱭᱟ ᱯᱮ, ᱠᱨᱳᱢ ᱵᱨᱟᱣᱡᱟᱨ ᱨᱮ ᱟᱯᱮ ᱤᱭᱩᱴᱩᱵᱽ ᱞᱚᱜᱤᱱ ᱟᱯᱮ, ᱴᱷᱤᱠ ᱜᱮᱭᱟ᱾ ᱤᱧ ᱫᱚ ᱞᱚᱜᱤᱱ ᱟᱠᱟᱫᱟᱹᱧ, ᱱᱤᱛᱚᱜ ᱡᱟᱥᱴ ᱞᱳᱰᱤᱝᱚᱜ ᱠᱟᱱᱟ, ᱱᱮᱴ ᱥᱞᱳ ᱜᱮᱭᱟ ᱛᱚ ᱞᱳᱰᱤᱝᱚᱜ ᱠᱟᱱᱟ᱾ ᱛᱚ ᱟᱯᱮ ᱡᱮᱨᱚᱠᱚᱢ ᱥᱴᱮᱯ ᱤᱧ ᱫᱮᱠᱷᱟᱣ ᱟᱯᱮ ᱠᱟᱱᱟ, ᱱᱚᱝᱠᱟ ᱠᱟᱛᱮ ᱦᱤᱡᱩᱜ ᱟᱯᱮ, ᱴᱷᱤᱠ ᱟᱪᱷᱮ᱾ ᱟᱯᱮ ᱡᱮᱨᱚᱠᱚᱢ ᱭᱳᱨ ᱪᱮᱱᱮᱞ ᱨᱮ ᱦᱤᱡᱩᱜ ᱜᱮᱭᱟ ᱯᱮ, ᱱᱚᱝᱠᱟ ᱠᱟᱛᱮ ᱜᱮ ᱦᱤᱡᱩᱜ ᱟᱯᱮ, ᱴᱷᱤᱠ ᱟᱪᱷᱮ᱾ ᱱᱚᱝᱠᱟ ᱠᱟᱛᱮ ᱦᱮᱡ ᱯᱚᱨ ᱟᱯᱮ ᱧᱮᱞ ᱯᱮ, ᱱᱚᱰᱮ ᱪᱮᱱᱮᱞ ᱟᱭᱠᱚᱱ ᱡᱷᱚᱛᱚ ᱥᱳᱭᱟ᱾ ᱱᱚᱰᱮ ᱞᱮᱸᱜᱟ ᱥᱮᱫ ᱨᱮ ᱧᱮᱞ ᱯᱮ, ᱱᱚᱰᱮ ᱡᱩᱢ ᱠᱟᱛᱮᱧ ᱫᱮᱠᱷᱟᱣ ᱟᱯᱮ ᱠᱟᱱᱟ, ᱡᱟᱥᱴ ᱧᱮᱞ ᱯᱮ, ᱱᱚᱰᱮ ᱡᱩᱢ ᱠᱟᱛᱮ ᱡᱮ ᱫᱮᱠᱷᱟᱣ ᱟᱯᱮ ᱠᱟᱱᱟ ᱥᱮ, ᱚᱱᱮ ᱪᱮᱱᱮᱞ ᱠᱟᱥᱴᱚᱢᱟᱭᱡᱮᱥᱚᱱ ᱦᱮᱱᱟᱜᱼᱟ, ᱞᱮᱟᱣᱩᱴ ᱦᱮᱱᱟᱜᱼᱟ, ᱵᱨᱮᱱᱰᱤᱝ ᱢᱮᱱᱟᱜᱼᱟ, ᱛᱟᱨᱯᱚᱨᱮ ᱵᱮᱥᱤᱠ ᱤᱱᱯᱷᱳ ᱢᱮᱱᱟᱜᱼᱟ ᱥᱮ, ᱧᱮᱞ ᱯᱮ, ᱡᱩᱢ ᱟᱯᱮ ᱠᱟᱱᱟ, ᱡᱟᱥᱴ ᱧᱮᱞ ᱢᱮ, ᱥᱮᱬᱟ ᱥᱮᱬᱟ ᱛᱮ ᱚᱞ ᱦᱮᱱᱟᱜᱼᱟ, ᱞᱮᱟᱣᱩᱴ, ᱵᱨᱮᱱᱰᱤᱝ, ᱵᱮᱥᱤᱠ ᱤᱱᱯᱷᱳ ᱢᱮᱱᱟᱜᱼᱟ ᱥᱮ᱾ ᱱᱚᱣᱟ ᱫᱚ ᱯᱷᱟᱥᱴ ᱱᱚᱰᱮ ᱜᱮ, ᱚᱱᱮ ᱟᱨᱟᱜᱟᱜ ᱧᱮᱞ ᱢᱮ ᱯᱮᱥᱮ, ᱚᱱᱮ ᱡᱩᱢ ᱟᱯᱮ ᱠᱟᱱᱟ, ᱡᱟᱥᱴ ᱚᱱᱮ ᱟᱨᱟᱜᱟᱜ ᱧᱮᱞ ᱢᱮ ᱯᱮᱥᱮ, ᱚᱱᱮ ᱟᱨᱟᱜᱟᱜ ᱜᱮ ᱧᱮᱞ ᱢᱮ ᱫᱚᱯᱮ, ᱚᱱᱮ ᱟᱨᱟᱜᱟᱜ ᱜᱮ ᱱᱚᱣᱟ ᱤᱭᱟᱹ ᱥᱮᱴᱤᱝ ᱨᱮ ᱦᱮᱡ ᱟᱠᱟᱱᱟ᱾ ᱮᱵᱟᱨᱮ ᱰᱟᱭᱨᱮᱠᱴ ᱱᱚᱰᱮ ᱟᱯᱮ ᱪᱤᱠᱟᱹᱭ ᱯᱮ, ᱮᱵᱟᱨᱮ ᱪᱮᱱᱮᱞ ᱠᱟᱥᱴᱚᱢᱟᱭᱡᱮᱥᱚᱱ ᱞᱟᱹᱜᱤᱫ, ᱠᱟᱥᱴᱚᱢ URL ᱞᱟᱹᱜᱤᱫ ᱮᱵᱟᱨ ᱪᱤᱠᱟᱹᱭᱟ ᱯᱮ, ᱟᱯᱮ ᱚᱱᱟ ᱵᱮᱥᱤᱠ ᱤᱱᱯᱷᱳ ᱨᱮ ᱴᱤᱯᱟᱹ ᱜᱚᱫ ᱠᱟᱜ ᱯᱮ, ᱴᱷᱤᱠ ᱟᱪᱷᱮ᱾ ᱚᱱᱟ ᱵᱮᱥᱤᱠ ᱤᱱᱯᱷᱳ ᱨᱮ ᱴᱤᱯᱟᱹ ᱫᱮᱠᱷᱟᱣ ᱟᱯᱮ ᱠᱟᱱᱟ, ᱚᱱᱟ ᱵᱮᱥᱤᱠ ᱤᱱᱯᱷᱳ ᱧᱮᱞ ᱢᱮ ᱯᱮᱥᱮ, ᱚᱱᱟ ᱵᱮᱥᱤᱠ ᱤᱱᱯᱷᱳ ᱨᱮ ᱟᱯᱮ ᱴᱤᱯᱟᱹᱭᱟ ᱯᱮ, ᱴᱷᱤᱠ ᱜᱮᱭᱟ᱾ ᱤᱧ ᱮᱵᱟᱨᱤᱧ ᱴᱤᱯᱟᱹᱭ ᱞᱟᱹᱜᱤᱫ ᱱᱚᱰᱮ, ᱴᱷᱤᱠ ᱟᱪᱷᱮ, ᱵᱮᱥᱤᱠ ᱤᱱᱯᱷᱳ ᱨᱮᱧ ᱴᱤᱯᱟᱹ ᱠᱮᱫᱟ᱾ ᱵᱮᱥᱤᱠ ᱤᱱᱯᱷᱳ ᱨᱮ ᱴᱤᱯᱟᱹ ᱞᱮᱠᱷᱟᱱ ᱚᱱᱮ ᱚᱱᱠᱟ ᱦᱤᱡᱩᱜᱼᱟ, ᱞᱟᱲᱟᱭᱮᱱᱟ, ᱴᱷᱤᱠ ᱜᱮᱭᱟ᱾ ᱮᱵᱟᱨ ᱱᱚᱝᱠᱟ ᱞᱟᱲᱟᱭᱮᱱᱟ, ᱮᱵᱟᱨ ᱞᱟᱛᱟᱨ ᱨᱮ ᱧᱮᱞ ᱯᱮ, ᱡᱩᱢ ᱠᱟᱛᱮᱧ ᱫᱮᱠᱷᱟᱣ ᱟᱯᱮ ᱠᱟᱱᱟ, ᱵᱟᱠᱷᱟᱱ ᱵᱟᱯᱮ ᱵᱩᱡᱽ ᱫᱟᱲᱮᱭᱟᱜᱼᱟ ᱯᱮ᱾ ᱧᱮᱞ ᱯᱮ, ᱮᱵᱟᱨ ᱵᱮᱥᱤᱠ ᱤᱱᱯᱷᱳ ᱨᱮᱧ ᱴᱤᱯᱟᱹᱭᱮᱫᱟ, ᱧᱮᱞ ᱯᱮ, ᱦᱮᱸ, ᱵᱮᱥᱤᱠ ᱤᱱᱯᱷᱳ ᱨᱮ ᱪᱮᱛᱟᱱ ᱥᱮᱫ ᱤᱧ ᱨᱟᱠᱟᱵ ᱠᱮᱫᱟ, ᱧᱮᱞ ᱯᱮ, ᱚᱱᱟ ᱠᱟᱥᱴᱚᱢ URL ᱞᱮᱠᱷᱟᱱ ᱟᱹᱣᱨᱤ ᱥᱮᱴ ᱦᱮᱱᱟᱜ ᱛᱤᱧᱟᱹ, ᱠᱚᱭᱚᱜ ᱢᱮ, ᱚᱱᱮ ᱧᱮᱞ ᱯᱮ, ᱡᱩᱢ ᱠᱟᱛᱮᱧ ᱫᱮᱠᱷᱟᱣ ᱟᱯᱮ ᱠᱟᱱᱟ᱾ ᱪᱮᱱᱮᱞ URL, ᱚᱱᱟ ᱤᱧᱟᱹᱜ ᱪᱮᱱᱮᱞ ᱨᱮᱭᱟᱜ URL ᱫᱚ ᱦᱩᱭᱩᱜ ᱠᱟᱱᱟ ᱚᱱᱮ ᱚᱱᱟᱴᱟᱜ ᱠᱟᱱᱟ, ᱴᱷᱤᱠ ᱜᱮᱭᱟ᱾ ᱮᱵᱟᱨ ᱚᱱᱮ ᱚᱱᱟᱴᱟᱜ ᱜᱮ ᱤᱧᱤᱧ ᱴᱷᱤᱠ ᱛᱤᱧ ᱞᱟᱹᱜᱤᱫ᱾ ᱮᱵᱟᱨ ᱚᱱᱮ ᱚᱱᱟᱴᱟᱜ ᱪᱮᱫ ᱞᱮᱠᱟ ᱠᱟᱛᱮᱢ ᱥᱮᱴ ᱟᱯᱮ ᱟᱯᱮᱭᱟᱜ ᱡᱮ ᱩᱱ ᱢᱟᱨᱟᱝ ᱟᱜ ᱧᱩᱛᱩᱢ ᱢᱮᱱᱟᱜᱼᱟ, ᱚᱱᱟᱴᱟᱜ ᱥᱚᱨᱴ ᱧᱩᱛᱩᱢ ᱫᱚ ᱪᱮᱫ ᱞᱮᱠᱟ ᱠᱟᱛᱮ ᱥᱮᱴ ᱟᱯᱮ, ᱴᱷᱤᱠ ᱜᱮᱭᱟ᱾ ᱮᱵᱟᱨᱮ ᱥᱚᱨᱴ ᱞᱟᱹᱜᱤᱫ ᱟᱯᱮ ᱚᱱᱮ ᱚᱸᱰᱮ ᱦᱮᱱᱟᱜᱼᱟ ᱥᱮ, ᱡᱟᱥᱴ ᱡᱩᱢ ᱟᱯᱮ ᱠᱟᱹᱱᱟᱹᱧ, ᱧᱮᱞ ᱯᱮ, ᱦᱟᱱᱛᱮ ᱱᱟᱛᱮᱜ ᱠᱟᱱ ᱛᱤᱧᱟᱹ᱾ ᱚᱱᱮ ᱧᱮᱞ ᱢᱮ, "Set a custom URL for your channel", ᱚᱱᱮ ᱚᱞ ᱦᱮᱱᱟᱜᱼᱟ ᱥᱮ, ᱚᱱᱮ "Set a custom URL for your channel"᱾ ᱦᱮᱸ, ᱤᱧ ᱥᱮᱴ ᱛᱤᱱᱟᱹᱧ ᱱᱤᱛᱚᱜ᱾ ᱛᱚ ᱮᱵᱟᱨᱮ ᱱᱚᱣᱟᱴᱟᱜ ᱨᱮ ᱴᱤᱯᱟᱹᱭᱟ ᱯᱮ, ᱴᱷᱤᱠ ᱜᱮᱭᱟ᱾ ᱴᱤᱯᱟᱹ ᱞᱮᱠᱷᱟᱱ ᱜᱮ ᱧᱮᱞ ᱯᱮ ᱦᱮᱡ ᱮᱱᱟ, ᱧᱮᱞ ᱢᱮ, ᱦᱮᱸ, ᱚᱱᱠᱟ ᱦᱮᱡ ᱮᱱᱟ᱾ ᱤᱧᱟᱹᱜ ᱥᱩᱱᱤᱞ ᱢᱩᱨᱢᱩ ᱧᱩᱛᱩᱢ ᱛᱮᱜᱮ ᱡᱩᱫᱤ ᱠᱟᱥᱴᱚᱢ URL ᱧᱟᱢᱚᱜ, ᱛᱚ ᱟᱹᱰᱤ ᱱᱟᱯᱟᱭ ᱠᱟᱛᱷᱟ᱾ ᱛᱚ ᱤᱧ ᱥᱩᱱᱤᱞ ᱢᱩᱨᱢᱩ ᱧᱩᱛᱩᱢ ᱛᱮᱜᱮ ᱤᱧᱟᱹᱜ ᱠᱟᱥᱴᱚᱢ URL ᱦᱟᱛᱟᱣ ᱤᱫᱤᱱᱟ᱾ ᱛᱚ ᱧᱮᱞ ᱢᱮ ᱯᱮ, ᱥᱩᱱᱤᱞ ᱢᱩᱨᱢᱩ ᱧᱩᱛᱩᱢ ᱛᱮᱜᱮ ᱦᱮᱱᱟᱜᱼᱟ, ᱱᱚᱣᱟ ᱧᱩᱛᱩᱢ ᱛᱮᱜᱮ ᱤᱧᱟᱹᱜ ᱠᱟᱥᱴᱚᱢ URL ᱮᱢᱟᱱ ᱠᱟᱱᱟ ᱠᱚ᱾ ᱛᱚ ᱱᱚᱣᱟ ᱧᱩᱛᱩᱢ ᱛᱮᱜᱮᱧ ᱦᱟᱛᱟᱭᱟ᱾ ᱟᱨ ᱱᱚᱣᱟ ᱠᱷᱚᱱᱟᱜ ᱡᱩᱫᱤ ᱟᱯᱮ ᱪᱮᱧᱡᱽ ᱫᱟᱲᱮᱭᱟᱜᱼᱟ ᱯᱮ, ᱱᱚᱰᱮ ᱟᱢ ᱡᱩᱫᱤ ᱞᱮᱴᱟᱨ ᱛᱮᱢ ᱦᱟᱛᱟᱭᱟ ᱥᱮ ᱱᱟᱢᱵᱟᱨ ᱛᱮᱢ ᱦᱟᱛᱟᱭᱟ, ᱱᱚᱰᱮ ᱛᱟᱦᱚᱞᱮ ᱚᱱᱮ ᱱᱟᱢᱵᱟᱨ ᱦᱮᱱᱟᱜᱼᱟ, ᱱᱚᱰᱮ ᱚᱞ ᱫᱟᱲᱮᱭᱟᱜᱼᱟᱢ, ᱚᱱᱮ ᱟᱢ ᱱᱚᱰᱮ ᱚᱞ ᱫᱟᱲᱮᱭᱟᱜᱼᱟᱢ, ᱚᱱᱮ ᱚᱸᱰᱮ ᱴᱷᱤᱠ ᱚᱱᱮ ᱚᱸᱰᱮ ᱧᱩᱛᱩᱢᱮᱢ ᱚᱞ ᱫᱟᱲᱮᱭᱟᱜᱼᱟ᱾ ᱟᱨ ᱵᱟᱝᱠᱷᱟᱱ ᱫᱚ ᱟᱢ ᱚᱠᱟᱴᱟᱜ ᱮᱢ ᱦᱟᱛᱟᱭᱟ ᱱᱚᱣᱟᱴᱟᱜ ᱜᱮᱢ ᱴᱷᱤᱠ, ᱱᱚᱣᱟᱴᱟᱜ ᱤᱧ ᱦᱟᱛᱟᱭᱟ, ᱱᱚᱣᱟᱴᱟᱜ ᱜᱮ ᱴᱷᱤᱠ ᱜᱮ ᱦᱟᱛᱟᱭ ᱛᱤᱱᱟᱹᱜ᱾ ᱤᱧ ᱫᱚ ᱟᱨ ᱡᱟᱹᱥᱛᱤ ᱠᱤᱪᱷᱩ ᱵᱟᱝ ᱦᱟᱛᱟᱭᱟᱹᱧ, ᱤᱧ ᱫᱚ ᱚᱱᱮ ᱤᱱᱟᱹ ᱧᱩᱛᱩᱢ ᱛᱮᱜᱮᱧ ᱦᱟᱛᱟᱭᱟ, ᱚᱱᱮ ᱡᱟᱦᱟᱸ ᱡᱮᱨᱚᱠᱚᱢ ᱢᱮᱱᱟᱜᱼᱟ ᱱᱚᱣᱟ ᱜᱮᱧ ᱦᱟᱛᱟᱭ ᱛᱤᱧᱟᱹ᱾ ᱛᱚ ᱟᱯᱮ ᱱᱚᱣᱟᱴᱟᱜ ᱚᱱᱠᱟ ᱟᱯᱮ ᱦᱟᱛᱟᱣ ᱫᱟᱲᱮᱭᱟᱜᱼᱟ ᱯᱮ᱾ ᱛᱚ ᱟᱯᱮ ᱦᱟᱛᱟᱣ ᱫᱟᱲᱮᱭᱟᱜᱼᱟ ᱯᱮ ᱱᱚᱝᱠᱟ, ᱤᱧᱟᱹᱜ ᱧᱩᱛᱩᱢ ᱛᱮ ᱡᱚᱠᱷᱚᱱ ᱢᱮᱱᱟᱜ ᱛᱤᱧᱟᱹ, ᱟᱫᱚ ᱚᱱᱟ ᱪᱮᱧᱡᱽ ᱦᱚᱸ ᱫᱚᱨᱠᱟᱨ ᱜᱮ ᱵᱟᱹᱪᱩᱜᱼᱟ᱾ ᱛᱚ ᱮᱵᱟᱨᱮ ᱱᱚᱣᱟᱴᱟᱜ ᱤᱧ ᱪᱤᱠᱟᱹᱭᱟ, ᱤᱧᱟᱹᱜ ᱧᱩᱛᱩᱢ ᱱᱚᱣᱟ ᱚᱱᱟ ᱥᱩᱱᱤᱞ ᱢᱩᱨᱢᱩ ᱛᱮᱜᱮ ᱦᱮᱱᱟᱜᱼᱟ᱾ ᱮᱵᱟᱨᱮ ᱱᱚᱰᱮ ᱦᱮᱡ ᱠᱟᱛᱮ ᱚᱱᱟ ᱯᱟᱵᱽᱞᱤᱥ ᱦᱮᱱᱟᱜᱼᱟ ᱥᱮ, ᱚᱱᱟ ᱯᱟᱵᱽᱞᱤᱠ ᱨᱮ ᱴᱤᱯᱟᱹᱭᱟ ᱯᱮ, ᱴᱷᱤᱠ ᱟᱪᱷᱮ᱾ ᱚᱱᱟ ᱯᱟᱵᱽᱞᱤᱠ ᱦᱮᱱᱟᱜᱼᱟ, ᱧᱮᱞ ᱢᱮᱥᱮ, ᱯᱟᱵᱽᱞᱤᱠ ᱧᱮᱞ ᱢᱮᱥᱮ, ᱯᱟᱵᱽᱞᱤᱠ ᱨᱮ ᱴᱤᱯᱟᱹᱭᱟ ᱯᱮ, ᱴᱷᱤᱠ ᱟᱪᱷᱮ᱾ ᱯᱟᱵᱽᱞᱤᱠ ᱨᱮ ᱴᱤᱯᱟᱹ ᱞᱮᱠᱷᱟᱱ ᱜᱮ ᱧᱮᱞ ᱯᱮ ᱨᱟᱠᱟᱵ ᱮᱱᱟ ᱚᱱᱮ ᱚᱱᱠᱟ, ᱚᱱᱮ ᱚᱱᱠᱟ ᱞᱟᱜᱟᱜ ᱠᱟᱱᱟ᱾ ᱮᱵᱟᱨᱮ ᱧᱮᱞ ᱢᱮ, ᱚᱱᱮ ᱚᱱᱟ ᱤᱧᱟᱹᱜ ᱚᱱᱮ ᱚᱱᱟ ᱧᱩᱛᱩᱢ ᱛᱮᱜᱮ ᱠᱟᱥᱴᱚᱢ URL ᱮᱢᱟᱱ ᱞᱟᱹᱜᱤᱫ ᱫᱚ ᱠᱟᱱᱟᱭ ᱤᱭᱩᱴᱩᱵᱽ᱾ ᱮᱵᱟᱨᱮ ᱚᱱᱟ ᱧᱩᱛᱩᱢ ᱛᱮᱜᱮ ᱤᱧ ᱦᱟᱛᱟᱭᱟ, ᱤᱧ ᱟᱨ ᱡᱟᱹᱥᱛᱤ ᱠᱤᱪᱷᱩ ᱵᱟᱝ ᱪᱮᱧᱡᱽ᱾ ᱮᱵᱟᱨᱮ ᱠᱚᱱᱯᱷᱟᱨᱢ ᱨᱮ ᱴᱤᱯᱟᱹ ᱞᱮᱠᱷᱟᱱ ᱜᱮ ᱚᱞᱨᱮᱰᱤ ᱚᱸᱰᱮ ᱪᱮᱧᱡᱚᱜᱼᱟ᱾ ᱛᱚ ᱮᱵᱟᱨᱮ ᱠᱚᱱᱯᱷᱟᱨᱢ ᱨᱮᱧ ᱴᱤᱯᱟᱹᱭᱮᱫᱟ, ᱧᱮᱞ ᱯᱮ ᱡᱩᱢ ᱠᱟᱛᱮᱧ ᱫᱮᱠᱷᱟᱣ ᱟᱯᱮ ᱠᱟᱱᱟ, ᱧᱮᱞ ᱧᱟᱢ ᱯᱮ᱾ ᱛᱚ ᱠᱚᱱᱯᱷᱟᱨᱢ ᱨᱮᱧ ᱴᱤᱯᱟᱹᱭᱮᱫᱟ, ᱵᱮᱥ ᱠᱚᱱᱯᱷᱟᱨᱢ ᱨᱮ ᱴᱤᱯᱟᱹ ᱠᱮᱫ ᱠᱷᱟᱱ ᱦᱩᱭᱱᱟ᱾ ᱧᱮᱞ ᱢᱮ change publish, go to channel, go to channel ᱨᱮᱢ ᱪᱟᱞᱟᱣᱮᱱᱟ, ᱧᱮᱞ ᱢᱮ ᱡᱟᱥᱴ ᱧᱮᱞ ᱢᱮ ᱪᱮᱧᱡᱽ ᱩᱛᱟᱹᱨ ᱟᱠᱟᱱᱟ᱾ ᱤᱱᱟᱹ ᱥᱩᱱᱤᱞ ᱢᱩᱨᱢᱩ ᱨᱮ ᱴᱤᱯᱟᱹ ᱞᱮᱠᱷᱟᱱ ᱜᱮ ᱱᱚᱝᱠᱟ ᱦᱮᱡ ᱮᱱᱟ, ᱚᱞᱨᱮᱰᱤ ᱪᱮᱧᱡᱽ ᱩᱛᱟᱹᱨ ᱟᱠᱟᱱᱟ᱾ ᱛᱚ ᱟᱯᱮ ᱨᱤᱥᱮᱱᱴᱞᱤ ᱵᱷᱤᱰᱤᱭᱳ ᱧᱮᱞ ᱫᱟᱲᱮᱭᱟᱜ ᱯᱮ ᱱᱚᱰᱮ, ᱤᱧ ᱡᱟᱥᱴ ᱧᱮᱞ ᱢᱮ ᱯᱩᱨᱟᱹ ᱪᱮᱧᱡᱽ ᱩᱛᱟᱹᱨ ᱟᱠᱟᱱᱟ᱾ ᱛᱚ ᱟᱯᱮ ᱱᱚᱝᱠᱟ ᱠᱟᱛᱮ ᱟᱯᱮ ᱥᱮᱴ ᱛᱟᱯᱮ ᱯᱮ ᱠᱟᱥᱴᱚᱢ URL᱾